ᱦᱟᱭ ᱜᱟᱭᱥ, ᱥᱟᱹᱜᱩᱱ ᱫᱟᱨᱟᱢᱮᱫ ᱯᱮᱭᱟᱹᱧ ᱟᱨ ᱢᱤᱫᱴᱤᱡ ᱯᱷᱳᱴᱳ ᱥᱩᱴ ᱵᱞᱚᱜᱤᱝ ᱛᱮ ᱦᱮᱡ ᱟᱠᱟᱱᱟᱞᱮ᱾ ᱟᱨ ᱤᱧ ᱥᱟᱶᱛᱮ ᱢᱮᱱᱟᱜ ᱠᱟᱫᱮᱭᱟ ᱱᱚᱰᱮ ᱢᱟᱨᱥᱟᱞ, ᱡᱟᱠᱤ ᱟᱞᱮᱭᱟᱜ ᱦᱚᱦᱚᱭᱟᱞᱮ ᱢᱟᱨᱥᱟᱞ, ᱛᱚ ᱞᱟᱹᱭᱟ ᱱᱟᱦᱟᱜ, ᱩᱱᱤ ᱵᱚᱱ ᱠᱩᱞᱤ ᱧᱚᱜ ᱮᱭᱟ᱾ ᱛᱟᱯᱚᱨᱮ ᱚᱱᱟ ᱥᱟᱶᱛᱮ ᱟᱵᱚ ᱱᱚᱰᱮ ᱢᱮᱱᱟᱜ ᱠᱟᱫᱮᱭᱟ ᱨᱮᱱᱴᱟ᱾ ᱜᱟᱭᱥ, ᱱᱚᱰᱮ ᱫᱚ ᱦᱮᱡ ᱟᱠᱟᱱᱟᱞᱮ ᱡᱟᱠᱤ, ᱮᱭᱟ ᱦᱳᱭ, ᱧᱩᱛᱩᱢ ᱱᱟᱦᱟᱜ ᱞᱟᱹᱭ ᱛᱟᱢ, ᱟᱢᱟᱜ ᱤᱱᱥᱴᱟ ᱟᱭᱰᱤ ᱠᱚ ᱛᱟᱢ ᱞᱟᱹᱭ ᱛᱟᱢ ᱱᱟᱦᱟᱜ᱾ ᱟᱨ ᱱᱚᱣᱟ ᱡᱟᱠᱤ ᱜᱟᱰᱟ ᱫᱷᱟᱨᱮ ᱨᱮᱜᱮ ᱦᱮᱡ ᱟᱠᱟᱱᱟᱞᱮ᱾ ᱟᱨ ᱱᱚᱣᱟ ᱫᱚ ᱮᱴᱟᱜ ᱞᱳᱠᱮᱥᱚᱱ ᱠᱟᱱᱟ, ᱟᱹᱰᱤ ᱱᱟᱯᱟᱭ ᱧᱮᱞᱚᱜ ᱠᱟᱱᱟ᱾ ᱟᱨ ᱛᱟᱲᱟᱢ ᱟᱠᱟᱫ ᱞᱮ, ᱱᱚᱰᱮ ᱱᱟᱦᱟᱜ ᱞᱮ ᱯᱷᱳᱴᱳᱜᱼᱟ ᱟᱹᱰᱤ ᱪᱚᱨᱚᱠ᱾ ᱟᱨ ᱚᱱᱟ ᱦᱚᱸᱯᱮ ᱧᱮᱞ ᱫᱟᱲᱮᱭᱟᱜᱼᱟ ᱱᱟᱦᱟᱜ, ᱥᱠᱨᱤᱱ ᱨᱤᱧ ᱮᱰ ᱠᱟᱜᱼᱟ ᱱᱟᱦᱟᱜ ᱡᱟᱠᱤ᱾ ᱟᱨ ᱱᱚᱜᱼᱚ ᱱᱚᱝᱠᱟ ᱟᱹᱰᱤ ᱪᱚᱨᱚᱠ ᱠᱚ ᱵᱮᱱᱟᱣ ᱟᱠᱟᱫᱼᱟ᱾ ᱛᱚ ᱱᱚᱰᱮ ᱱᱚᱣᱟ ᱞᱳᱠᱮᱥᱚᱱ ᱨᱮ ᱪᱚᱭᱮᱥ ᱟᱠᱟᱫᱼᱟ᱾ ᱛᱚ ᱜᱟᱭᱥ, ᱛᱚ ᱚᱱᱟ ᱯᱷᱳᱴᱳ ᱧᱚᱜ ᱠᱟᱱ ᱛᱟᱞᱮᱭᱟ᱾ ᱛᱚ ᱧᱮᱞ ᱫᱟᱲᱮᱭᱟᱜ ᱠᱟᱱᱟ ᱯᱮ ᱱᱚᱰᱮ᱾ ᱟᱨ ᱧᱮᱞ ᱯᱮ ᱛᱤᱱᱟᱹᱜ ᱱᱟᱯᱟᱭ ᱧᱮᱞᱚᱜ ᱠᱟᱱᱟ᱾ ᱟᱨ ᱟᱡ ᱦᱚᱸ ᱱᱟᱦᱟᱜ ᱤᱧ ᱯᱷᱳᱴᱳᱭ ᱛᱟᱵᱚᱱᱟ, ᱛᱟᱨᱯᱚᱨᱮ ᱤᱧ ᱦᱚᱸ ᱱᱟᱦᱟᱜ ᱛᱟᱵᱚ ᱵᱟᱨᱭᱟ ᱯᱮᱭᱟ ᱵᱷᱤᱰᱤᱭᱳ ᱵᱮᱱᱟᱣ ᱠᱟᱛᱮᱫ ᱟᱨᱚ ᱯᱷᱳᱴᱳ ᱤᱧ ᱦᱚᱸᱧ ᱥᱩᱴᱟ᱾ ᱛᱚ ᱫᱮᱠᱷᱤᱭᱟ, ᱥᱩᱴ ᱦᱩᱭ ᱯᱚᱨᱮ ᱜᱮ ᱧᱮᱞ ᱫᱟᱲᱮᱭᱟᱜᱼᱟ ᱯᱮ᱾ ᱛᱚ ᱫᱮ ᱤᱧ ᱱᱟᱦᱟᱜ ᱤᱧ ᱠᱞᱤᱠᱮᱜᱼᱟ᱾ ᱛᱚ ᱜᱟᱭᱥ, ᱯᱷᱳᱴᱳ ᱩᱴᱷᱟᱹᱣ ᱧᱚᱜ ᱞᱮᱜᱮ, ᱤᱱᱟᱹ ᱯᱚᱨᱮ ᱵᱚᱱ ᱫᱩᱥᱨᱟᱹ ᱵᱚᱱ ᱮᱛᱚᱦᱚᱵᱟ ᱵᱞᱚᱜ᱾ ᱢᱟ ᱨᱮᱰᱤ, ᱣᱟᱱ, ᱴᱩ᱾ ᱛᱚ ᱜᱟᱭᱥ, ᱱᱚᱰᱮ ᱫᱚ ᱡᱟᱠᱤ ᱯᱷᱳᱴᱳ ᱵᱟᱲᱟ ᱦᱩᱭᱱᱟᱞᱮ᱾ ᱤᱱᱟᱹ ᱯᱚᱨᱮ ᱱᱟᱦᱟᱜ ᱟᱨ ᱢᱤᱫᱴᱤᱡ ᱵᱮᱥ ᱡᱟᱭᱜᱟ ᱧᱮᱞ ᱟᱛᱮᱫ ᱞᱮ ᱯᱷᱳᱴᱳᱜᱼᱟ᱾ ᱛᱚ ᱜᱟᱭᱥ, ᱧᱩᱨᱩᱜ ᱟᱢ ᱭᱟ, ᱧᱩᱨᱩᱜ ᱟᱢ, ᱧᱮᱞ ᱟᱛᱮᱫ ᱛᱟᱲᱟᱢ ᱢᱮ᱾ ᱟᱨ ᱱᱚᱣᱟ ᱠᱚᱨᱮ ᱡᱟᱠᱤ ᱤᱴᱟᱹ ᱠᱚ ᱢᱮᱱᱟᱜ ᱟᱠᱟᱫ᱾ ᱛᱚ ᱜᱟᱭᱥ, ᱟᱨ ᱡᱟᱠᱤ ᱯᱮ ᱧᱮᱞ ᱫᱟᱲᱮᱭᱟᱜ ᱠᱟᱱᱟ, ᱚᱱᱟ ᱫᱚ ᱟᱵᱚᱣᱟᱜ ᱟᱵᱚᱣᱟᱜ ᱜᱚᱡ ᱫᱩᱣᱟᱨᱟ᱾ ᱟᱨ ᱱᱚᱜᱼᱚ ᱱᱚᱝᱠᱟᱱ ᱡᱟᱭᱜᱟ ᱨᱮᱞᱮ ᱦᱮᱡ ᱟᱠᱟᱱᱟ᱾ ᱟᱨ ᱵᱮᱥ ᱜᱮᱭᱟ ᱡᱟᱭᱜᱟᱴᱟ, ᱠᱤᱱᱛᱩ ᱱᱤᱛᱚᱜ ᱫᱚ ᱢᱤᱫᱴᱤᱡ ᱥᱟᱠᱟᱢ ᱡᱟᱭᱜᱟ ᱨᱮ ᱪᱟᱞᱟᱜ ᱠᱟᱱᱟᱞᱮ᱾ ᱟᱨ ᱛᱚ ᱜᱟᱭᱥ, ᱱᱚᱜᱼᱚ ᱱᱚᱰᱮ ᱱᱚᱜᱼᱚ ᱱᱚᱝᱠᱟᱱ ᱡᱟᱭᱜᱟ ᱨᱮ ᱯᱷᱳᱴᱳ ᱞᱮ ᱩᱴᱷᱟᱹᱣ ᱞᱟᱹᱜᱤᱫ᱾ ᱠᱷᱟᱞᱚ ᱠᱟᱜᱼᱟ ᱠᱚ ᱱᱚᱝᱠᱟᱛᱮ᱾ ᱢᱟ ᱦᱮᱸ, ᱩᱴᱷᱟᱹᱣ ᱧᱚᱜ ᱮᱢ ᱢᱮ᱾ ᱢᱟ ᱩᱴᱷᱟᱹᱣ ᱢᱮ᱾ ᱵᱟᱥ᱾ ᱢᱟ ᱟᱨᱚ, ᱟᱨᱚ ᱛᱤᱸᱜᱩᱱ ᱢᱮ, ᱟᱢ ᱫᱚ ᱛᱤᱸᱜᱩᱱ ᱢᱮ᱾ ᱛᱤᱸᱜᱩᱱ ᱢᱮ᱾ ᱩᱴᱷᱟᱹᱧ ᱢᱮ᱾ ᱵᱟᱥ᱾ ᱧᱮᱞ, ᱫᱮᱠᱷᱟᱭ, ᱫᱮᱠᱷᱟᱭ᱾ ᱵᱟᱥ, ᱧᱮᱞ ᱵᱤᱱ, ᱧᱮᱞ ᱵᱤᱱ᱾ ᱪᱮᱫ ᱞᱮᱠᱟ ᱟᱠᱟᱱᱟ᱾ ᱤᱧ ᱢᱟ ᱥᱠᱨᱤᱱ ᱨᱮ ᱱᱚᱛᱮ ᱨᱮ ᱱᱟᱦᱟᱜ ᱱᱚᱣᱟ ᱫᱷᱟᱨᱮᱧ ᱫᱚᱦᱚ ᱠᱟᱜᱼᱟ᱾ ᱛᱚ ᱜᱟᱭᱥ, ᱧᱮᱞ ᱦᱩᱭ ᱞᱮᱱ ᱜᱮ᱾ ᱛᱚ ᱤᱱᱟᱹ ᱯᱚᱨᱮ ᱥᱠᱨᱤᱱ ᱱᱟᱦᱟᱜ ᱧᱮᱞᱚᱜᱼᱟ ᱯᱮ, ᱛᱤᱱᱟᱹᱜ ᱱᱟᱯᱟᱭ ᱩᱴᱷᱟᱹᱜ ᱠᱟᱱᱟ᱾ ᱟᱨ ᱯᱮ ᱦᱚᱲᱟᱜ ᱜᱮ ᱱᱟᱦᱟᱜ ᱤᱧ ᱫᱚᱦᱚ ᱠᱟᱜᱼᱟ, ᱤᱧᱟᱹᱜ ᱢᱤᱫᱴᱤᱡ, ᱟᱡᱟᱜ ᱢᱤᱫᱴᱤᱡ, ᱦᱟᱹᱱᱠᱤᱱᱟᱜ ᱢᱤᱫᱴᱤᱡ᱾ ᱛᱚ ᱚᱱᱟ ᱫᱚ ᱛᱷᱟᱢᱵᱱᱮᱞ ᱱᱟᱦᱟᱜ ᱤᱧ ᱫᱚᱦᱚ ᱠᱟᱜ ᱛᱟᱵᱚᱱᱟ᱾ ᱛᱚ ᱤᱱᱟᱹ ᱯᱚᱨᱮ ᱱᱟᱦᱟᱜ ᱱᱩᱭ ᱩᱴᱷᱟᱹᱜ ᱠᱟᱱ ᱛᱟᱵᱚᱱᱟ᱾ ᱵᱟᱥ᱾ ᱛᱚ ᱜᱟᱭᱥ, ᱟᱹᱰᱤ ᱩᱴᱷᱟᱹᱣ ᱞᱮᱱ ᱜᱮ ᱵᱚᱱ᱾ ᱤᱧᱟᱹᱜ ᱯᱟᱹᱨᱤ ᱥᱮᱴᱮᱨ ᱮᱱᱟ᱾ ᱡᱟᱸᱜᱟ ᱫᱚ ᱵᱟᱭ ᱧᱮᱞ ᱞᱮᱱᱟ᱾ ᱛᱚ ᱜᱟᱭᱥ, ᱧᱮᱞ ᱫᱟᱲᱮᱭᱟᱠᱤᱱ ᱠᱟᱱᱟ ᱯᱮ, ᱚᱸᱰᱮ ᱠᱤᱱ ᱨᱤᱞᱥ ᱠᱤᱱ ᱵᱮᱱᱟᱣᱮᱫᱼᱟ᱾ ᱛᱚ ᱜᱟᱭᱥ, ᱧᱮᱞ ᱫᱟᱲᱮᱭᱟᱠᱤᱱ ᱯᱮ, ᱱᱚᱸᱰᱮ ᱱᱚᱣᱟ ᱠᱚᱨᱮ ᱜᱮ ᱨᱤᱞᱥ ᱵᱮᱱᱟᱣ ᱦᱩᱭᱩᱜ ᱠᱟᱱ ᱛᱟᱦᱮᱸᱫ᱾ ᱤᱱᱟᱹ ᱯᱚᱨᱮ ᱱᱟᱦᱟᱜ ᱵᱚᱱ ᱪᱟᱞᱟᱜᱼᱟ ᱱᱟᱦᱟᱜ᱾ ᱛᱚ ᱟᱨᱚ ᱵᱮᱱᱟᱣ ᱦᱩᱭᱩᱜ ᱞᱟᱹᱜᱤᱫ᱾ ᱟᱨᱚ ᱱᱚᱣᱟ ᱠᱚᱨᱮ ᱱᱟᱦᱟᱜ ᱨᱤᱞᱥ ᱠᱚᱨᱮ ᱱᱟᱦᱟᱜ ᱵᱟᱨᱭᱟ ᱯᱮᱭᱟ ᱵᱮᱱᱟᱣ ᱛᱮᱞᱮ ᱱᱟᱦᱟᱜ ᱞᱮ ᱪᱟᱞᱟᱜᱼᱟ᱾ ᱛᱚ ᱟᱨ ᱱᱚᱜᱼᱚ ᱱᱚᱣᱟ ᱡᱟᱦᱟᱸ ᱠᱤ ᱫᱟᱨᱮ ᱛᱤᱱᱟᱹᱜ ᱡᱷᱟᱹᱵᱩᱣᱟᱹ ᱠᱟᱱᱟ, ᱟᱨ ᱱᱚᱣᱟ ᱠᱚᱨᱮ ᱜᱮ ᱱᱟᱦᱟᱜ ᱟᱹᱰᱤ ᱱᱟᱯᱟᱭ ᱧᱮᱞᱚᱜᱼᱟ ᱱᱚᱣᱟ ᱠᱚᱨᱮ ᱜᱮ᱾ ᱛᱚ ᱜᱟᱭᱥ, ᱫᱮᱞᱟ ᱵᱚᱱ ᱛᱚᱵᱮ, ᱤᱧ ᱦᱚᱸ ᱱᱟᱦᱟᱜ ᱵᱟᱨᱭᱟ ᱯᱮᱭᱟ ᱵᱮᱱᱟᱣ ᱛᱟᱵᱚᱱ ᱞᱟᱹᱜᱤᱫ ᱤᱧ᱾ ᱟᱨ ᱵᱮᱱᱟᱣ ᱦᱩᱭ ᱯᱚᱨᱮ ᱵᱚᱱ ᱮᱛᱚᱦᱚᱵᱟ᱾ ᱞᱟᱹᱭ ᱢᱮ, ᱤᱱᱥᱴᱟ ᱟᱭᱰᱤ ᱞᱟᱹᱭ ᱛᱟᱢ᱾ ᱦᱮᱸ, ᱚᱠᱚᱭ, ᱤᱧᱟᱹᱜ? ᱦᱳᱭ᱾ ᱪᱮᱫ ᱠᱚ ᱢᱮᱛᱟᱜᱼᱟ, ᱢᱤᱥᱴᱟᱨ ᱨᱳᱢᱤᱭᱳ ᱨᱟᱡᱟ, ᱵᱟᱥ᱾ 735᱾ ᱦᱮᱸ᱾ ᱟᱢᱟᱜ ᱞᱟᱹᱭ ᱛᱟᱢ, ᱠᱚᱲᱟ᱾ ᱦᱟᱨᱟ ᱡᱩᱣᱟᱹᱱ ᱠᱚᱲᱟ, 99᱾ 99᱾ 99᱾ ᱛᱚ, ᱧᱮᱞ ᱯᱮ ᱱᱟᱜ, ᱟᱹᱠᱤᱱᱟᱜ ᱪᱮᱠ ᱯᱮ, ᱵᱷᱤᱰᱤᱭᱳ ᱠᱤᱱ ᱟᱲᱟᱜ ᱵᱟᱲᱟᱭᱮᱫᱼᱟ, ᱟᱹᱰᱤ ᱱᱟᱯᱟᱭ ᱜᱮ᱾ ᱛᱚ, ᱟᱨᱚ ᱱᱟᱜ ᱱᱚᱛᱮ ᱨᱮ ᱵᱮᱱᱟᱣ ᱦᱩᱭᱩᱜ ᱠᱟᱱᱟ, ᱚᱱᱟ ᱦᱚᱸᱯᱮ ᱧᱟᱢ ᱫᱟᱲᱮᱭᱟᱜᱼᱟ ᱱᱟᱜ᱾ ᱛᱚ, ᱜᱟᱭᱥ᱾ ᱫᱩᱭ ᱦᱟᱱᱟ ᱯᱷᱳᱴᱳ ᱫᱚᱢ ᱫᱩ᱾ ᱪᱟᱞᱟᱣ ᱛᱟᱦᱮᱸᱱ ᱜᱮᱭᱟ᱾ ᱪᱟᱞᱟᱣ ᱛᱟᱦᱮᱸᱱ ᱜᱮᱭᱟ᱾ ᱜᱟᱭᱥ, ᱪᱟᱞᱟᱣ ᱛᱟᱦᱮᱸᱱᱟ ᱥᱮ? ᱧᱮᱞ ᱫᱟᱲᱮᱭᱟᱜ ᱠᱟᱱᱟ ᱯᱮ᱾ ᱟᱨ ᱫᱟᱜ ᱮ ᱠᱚᱢ ᱟᱠᱟᱫᱼᱟ᱾ ᱟᱨ ᱛᱤᱱᱟᱹᱜ ᱪᱚᱨᱚᱠ ᱫᱟᱜ ᱠᱚ ᱠᱚᱢ ᱟᱠᱟᱫ ᱛᱮ ᱟᱹᱰᱤ ᱱᱟᱯᱟᱭ ᱧᱮᱞᱚᱜ ᱠᱟᱱᱟ, ᱵᱟᱠᱷᱟᱱ ᱱᱚᱝᱠᱟ ᱛᱮᱫᱚ ᱠᱷᱟᱹᱞᱤ ᱡᱚᱸᱫᱽᱨᱟ ᱜᱮ ᱟᱹᱛᱩ ᱦᱤᱡᱩᱜ ᱛᱟᱦᱮᱸᱫ᱾ ᱱᱤᱛᱚᱜ ᱫᱚ ᱞᱤᱸᱜᱤ ᱟᱬᱜᱚᱱ ᱠᱟᱱᱟ᱾ ᱵᱟᱲᱟᱭ ᱫᱟᱲᱮᱭᱟᱜ ᱠᱟᱱᱟ, ᱱᱚᱣᱟ ᱦᱟᱱᱟ ᱫᱷᱟᱨᱮ ᱠᱚᱴᱚᱠ ᱢᱮᱱᱟᱜ ᱟᱠᱟᱫᱼᱟ, ᱟᱨ ᱱᱚᱣᱟ ᱫᱷᱟᱨᱮ ᱟᱞᱮ ᱢᱮᱱᱟᱜ ᱟᱠᱟᱫ ᱞᱮᱭᱟ᱾ ᱛᱚ ᱜᱟᱭᱥ, ᱛᱚ ᱱᱩᱠᱤᱱ ᱱᱚᱰᱮ ᱯᱷᱳᱱ ᱛᱮᱠᱤᱱ ᱯᱷᱳᱴᱳᱜ ᱠᱟᱱᱟ ᱜᱟᱭᱥ, ᱧᱮᱞ ᱫᱟᱲᱮᱭᱟᱠᱤᱱ ᱠᱟᱱᱟ ᱯᱮ᱾ ᱟᱨ ᱚᱸᱰᱮ ᱩᱴᱷᱟᱹᱣ ᱵᱟᱲᱟ ᱠᱟᱛᱮ ᱜᱟᱭᱥ ᱪᱟᱞᱟᱣ ᱦᱩᱭᱩᱜᱼᱟ ᱱᱟᱦᱟᱜ᱾ ᱟᱨ ᱯᱷᱳᱴᱳ ᱠᱚᱫᱚ ᱡᱟᱠᱤ ᱥᱟᱯᱲᱟᱣ ᱛᱟᱞᱮ᱾ ᱱᱤᱛᱚᱜ ᱜᱮᱭᱟ᱾ ᱟᱢ ᱫᱚ ᱚᱠᱟᱨᱮ? ᱛᱚ ᱜᱟᱭᱥ, ᱱᱤᱛᱚᱜ ᱩᱴᱷᱟᱹᱣ ᱦᱩᱭᱩᱜ ᱠᱟᱱᱟ ᱟᱞᱮᱭᱤᱡ ᱨᱳᱢᱤᱭᱳ ᱠᱚᱲᱟ ᱦᱟᱸᱜ, ᱦᱟᱨᱟ ᱡᱩᱣᱟᱹᱱ ᱚᱯᱷᱤᱥᱤᱭᱟᱞ᱾ ᱦᱟᱨᱟ ᱡᱩᱣᱟᱹᱱ ᱠᱚᱲᱟ ᱦᱟᱸᱜ, ᱴᱷᱤᱠ ᱜᱮᱭᱟ, ᱳᱣᱟᱱ, ᱴᱩ, ᱨᱮᱰᱤ ᱛᱚ? ᱩᱴᱷᱟᱹᱣ ᱮᱱᱟ᱾ ᱵᱟᱭ ᱵᱷᱤᱰᱤᱭᱳ ᱠᱚ, ᱨᱤᱞᱥ ᱠᱚᱞᱮ ᱵᱮᱱᱟᱣ ᱵᱟᱲᱟ ᱠᱮᱜᱼᱟ᱾ ᱟᱨ ᱚᱸᱰᱮ ᱱᱚᱣᱟ ᱱᱚᱰᱮ ᱜᱮ ᱵᱮᱱᱟᱣ ᱵᱟᱲᱟ ᱠᱮᱫ ᱛᱮᱞᱮ ᱱᱚᱰᱮ ᱜᱮ 3 ᱜᱷᱚᱱᱴᱟ ᱦᱩᱭᱮᱱ ᱛᱟᱞᱮᱭᱟ ᱵᱮᱱᱟᱣ ᱵᱟᱲᱟ ᱛᱮᱜᱮ᱾ ᱟᱨ ᱱᱤᱛᱚᱜ ᱫᱚ ᱵᱤᱫᱟᱹᱭ ᱥᱚᱢᱚᱭ ᱠᱟᱱ ᱛᱟᱞᱮᱭᱟ ᱱᱚᱰᱮ ᱠᱷᱚᱡ ᱫᱚ᱾ ᱟᱨ ᱱᱚᱜᱼᱚᱸᱰᱮ ᱨᱤᱞᱥ ᱠᱚᱯᱮ ᱧᱮᱞ ᱵᱟᱲᱟ ᱠᱮᱫ ᱜᱮᱭᱟ᱾ ᱤᱱᱟᱹ ᱯᱚᱨᱮ ᱛᱮᱦᱮᱧ ᱱᱤᱛᱚᱜ ᱫᱚ ᱱᱟᱦᱟᱜ ᱵᱤᱫᱟᱹᱭ ᱵᱮᱲᱟ ᱠᱟᱱᱟ᱾ ᱟᱨ ᱪᱟᱞᱟᱜ ᱛᱮᱞᱮ ᱡᱚᱢ ᱵᱟᱲᱟᱭ ᱛᱮᱞᱮ ᱱᱟᱦᱟᱜ ᱞᱮ ᱡᱟᱦᱟᱸ ᱡᱮᱢᱚᱱ ᱠᱟᱹᱢᱤ ᱠᱚᱞᱮ ᱥᱟᱵ ᱥᱟᱢᱴᱟᱣᱟ᱾ ᱟᱨ ᱤᱱᱟᱹᱜᱮ ᱱᱚᱰᱮ ᱜᱮ ᱱᱟᱦᱟᱜ ᱵᱞᱚᱜ ᱫᱚ ᱛᱟᱵᱚᱧ ᱢᱩᱪᱟᱹᱫᱮᱜᱼᱟ᱾ ᱥᱮᱴᱮᱨᱚᱜᱼᱟ ᱟᱨ ᱱᱟᱦᱟᱜ ᱛᱟᱞᱟ ᱜᱷᱚᱱᱴᱟ ᱯᱚᱨᱮ᱾ ᱛᱚ ᱱᱚᱰᱮ ᱜᱮ ᱱᱟᱦᱟᱜ ᱵᱞᱚᱜ ᱫᱚ ᱢᱩᱪᱟᱹᱫᱚᱜ ᱠᱟᱱᱟ᱾ ᱢᱟ ᱛᱚᱵᱮ ᱵᱞᱚᱜ ᱢᱳᱵᱟᱭᱤᱞ ᱠᱚ ᱪᱟᱨᱡᱽ ᱠᱚ ᱪᱟᱵᱟᱭᱮᱱ ᱛᱟᱞᱮᱭᱟ᱾ ᱢᱳᱵᱟᱭᱤᱞ ᱠᱚ ᱥᱟᱹᱨᱤᱜᱮ ᱞᱟᱹᱭ ᱢᱟᱧ ᱦᱤᱲᱤᱧᱮᱜᱼᱟ, ᱢᱳᱵᱟᱭᱤᱞ ᱠᱚ ᱟᱨ ᱠᱮᱢᱮᱨᱟ ᱠᱚ ᱪᱟᱨᱡᱽ ᱠᱚ ᱪᱟᱵᱟᱭᱮᱱ ᱛᱟᱞᱮᱭᱟ᱾ ᱛᱚ ᱡᱟᱦᱟᱸ ᱯᱮ ᱧᱮᱞᱮᱜᱼᱟ ᱧᱮᱞ ᱯᱮ᱾ ᱢᱟ ᱛᱚᱵᱮ ᱱᱚᱰᱮ ᱜᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱚᱨᱟ ᱠᱟᱜ ᱯᱮ᱾ ᱟᱨ ᱱᱮᱠᱥᱴ ᱵᱞᱚᱜ ᱨᱮ ᱛᱤᱥᱚᱜ ᱤᱧ ᱟᱹᱜᱩᱭᱮᱜᱼᱟ ᱚᱱᱟ ᱦᱚᱸ ᱱᱟᱦᱟᱜ ᱤᱧ ᱡᱟᱱᱟᱣ ᱟᱯᱮᱭᱟ᱾ ᱛᱚ ᱢᱟ ᱛᱚᱵᱮ ᱵᱟᱭ ᱵᱟᱭ ᱜᱟᱛᱮ ᱠᱚ᱾